ᱥᱟᱱᱟᱢ ᱠᱚᱜᱮ ᱡᱚᱦᱟᱨ, ᱥᱟᱹᱜᱩᱱ ᱛᱤᱠᱤᱱ᱾ ᱛᱚ ᱦᱚᱞᱟ ᱫᱤᱫᱤᱭᱟᱜ ᱦᱚᱨᱚᱜ ᱛᱟᱵ ᱠᱟᱱ ᱛᱟᱭᱟ, ᱚᱱᱟ ᱧᱮᱞ ᱯᱮ, ᱮᱠᱷᱚᱱᱳ ᱢᱟᱞᱟ ᱠᱚ ᱦᱚᱨᱚᱜ ᱢᱮᱱᱟᱜ ᱜᱮ ᱱᱚᱣᱟ ᱵᱟᱠᱚ ᱠᱷᱩᱞᱟᱹᱣ ᱦᱚᱪᱚᱣᱟᱹᱧ ᱠᱟᱱᱟ, ᱢᱮᱱᱮᱫ ᱟᱠᱚ ᱵᱟᱠᱷᱟᱱ ᱦᱚᱲ ᱪᱤᱠᱟᱹ ᱛᱮᱠᱚ ᱵᱩᱡᱟ ᱡᱮ ᱟᱢ ᱠᱚ ᱦᱚᱨᱚᱜ ᱦᱮᱸ, ᱟᱨ ᱫᱤᱭᱮ ᱯᱚᱨ ᱟᱫᱚ ᱱᱤᱛᱚᱜ ᱞᱮ ᱪᱟᱞᱟᱜ ᱠᱟᱱᱟᱞᱮ ᱨᱩᱯᱚᱥᱨᱤ ᱠᱚᱨᱟᱣ᱾ ᱛᱤᱱᱟᱹᱜ ᱴᱟᱠᱟᱢ ᱧᱟᱢᱟ ᱫᱤ? ᱵᱟᱹᱧ ᱞᱟᱹᱭᱟ᱾ ᱦᱩᱭᱩᱜᱼᱟ, 40,000 ᱜᱟᱱ ᱫᱚ ᱦᱩᱭᱩᱜᱼᱟ᱾ ᱚ ᱢᱟ ᱜᱳ᱾ ᱢᱟᱱᱮ ᱤᱭᱟᱹ ᱜᱚᱭᱱᱟᱨ, ᱢᱟᱱᱮ ᱦᱚᱨᱚᱜ ᱨᱮᱱᱟᱜ ᱡᱤᱱᱤᱥ ᱠᱚᱫᱚ ᱦᱩᱭᱩᱜ ᱛᱟᱭᱟ, ᱥᱟᱡᱽᱜᱩᱡᱩ ᱨᱮᱱᱟᱜ ᱫᱚ᱾ ᱛᱚ ᱡᱟᱠ ᱜᱮ, ᱚᱱᱟᱜᱮ ᱪᱟᱞᱟᱜ ᱠᱟᱱᱟᱞᱮ ᱱᱤᱛᱚᱜ ᱵᱞᱚᱜ᱾ ᱟᱞᱮᱭᱟᱜ ᱵᱞᱚᱜ ᱫᱚ ᱚᱠᱟ ᱨᱮ ᱪᱚ? ᱚᱠᱟ ᱨᱮ ᱛᱟᱵᱚᱱ ᱵᱞᱚᱜ? ᱢᱟᱱ ᱵᱟᱡᱟᱨ᱾ ᱢᱟᱱ ᱵᱟᱡᱟᱨ ᱵᱚᱱ ᱪᱟᱞᱟᱜ ᱠᱟᱱᱟ? ᱵᱟᱝᱜᱮ᱾ ᱵᱳᱨᱳ ᱵᱚᱱ ᱪᱟᱞᱟᱜ ᱠᱟᱱᱟ᱾ ᱵᱳᱨᱳ ᱞᱮ, ᱦᱮᱸ, ᱵᱳᱨᱳ ᱞᱮ ᱪᱟᱞᱟᱜᱼᱟ᱾ ᱛᱚ ᱱᱚᱜᱼᱚᱭ ᱱᱚᱛᱮ ᱫᱟᱫᱟ ᱢᱮᱱᱟᱭᱟ, ᱵᱟᱹᱦᱩ ᱫᱟᱫᱟ ᱵᱟᱭ ᱞᱟᱹᱭ ᱦᱚᱴᱚ ᱠᱟᱫᱟ, ᱵᱟᱝ ᱞᱟᱹᱭ ᱛᱮ ᱪᱟᱞᱟᱜ ᱠᱟᱱᱟᱭ᱾ ᱮᱭ, ᱵᱚᱥᱮ ᱵᱚᱥᱮ ᱜᱷᱩᱢᱟᱪᱪᱷᱮ᱾ ᱛᱚ ᱱᱩᱭ ᱫᱟᱫᱟ ᱵᱟᱹᱦᱩ ᱵᱟᱭ ᱞᱟᱹᱭ ᱦᱚᱴᱚ ᱠᱟᱫᱮᱭᱟ ᱚᱠᱟᱛᱮ ᱪᱟᱞᱟᱜ ᱠᱟᱱᱟ, ᱵᱟᱞᱮ ᱪᱟᱞᱟᱜ ᱠᱟᱱᱟ᱾ ᱫᱟ, ᱚᱱᱠᱟ ᱫᱚ ᱟᱞᱚᱢ ᱤᱫᱤ ᱞᱤᱧᱟ, ᱵᱩᱡᱽ? ᱥᱟᱢᱱᱮ ᱫᱤᱫᱤᱭᱟᱜ ᱵᱟᱯᱞᱟ ᱛᱟᱭ᱾ ᱛᱚ ᱪᱚᱞᱚ ᱛᱟᱦᱞᱮ, ᱧᱮᱞ ᱠᱟᱛᱮ ᱛᱟᱦᱮᱱ ᱯᱮ ᱪᱮᱫ ᱠᱚᱞᱮ ᱪᱤᱠᱟᱹᱭ ᱫᱟᱞᱮ᱾ ᱪᱟᱞᱟᱜ ᱟᱞᱮ᱾ ᱟᱯᱮ ᱫᱚ ᱵᱞᱚᱜ ᱧᱮᱞ ᱨᱮᱜᱮ ᱵᱷᱤᱛᱨᱤ ᱨᱮ ᱛᱟᱦᱮᱱ ᱯᱮ᱾ ᱵᱞᱚᱜ ᱧᱮᱞ ᱫᱚ ᱠᱚᱱᱴᱤᱱᱤᱭᱩ ᱟᱞᱚᱯᱮ᱾ ᱟᱞᱮ ᱵᱞᱚᱜ ᱞᱮ ᱪᱟᱞᱟᱜ ᱠᱟᱱᱟ, ᱵᱞᱚᱜ ᱠᱚᱨᱟᱣ ᱠᱚᱨᱟᱣ ᱛᱮ᱾ ᱟᱨ ᱵᱞᱚᱜ ᱦᱚᱸ ᱧᱮᱞ ᱯᱮ᱾ Oh my God. ᱜᱟᱹᱰᱤ ᱨᱮᱱᱟᱜ ᱥᱩᱱᱩᱢ ᱡᱚᱨᱚᱜ ᱠᱟᱱᱟ᱾ ᱵᱚᱱᱫᱚ ᱢᱮ᱾ ᱵᱚᱱᱫᱚ ᱠᱟᱫᱟ, ᱡᱚᱠᱷᱚᱱ ᱜᱮ ᱚᱱᱟ ᱜᱟᱹᱰᱤ ᱨᱮᱢ ᱥᱴᱟᱨᱴ ᱟᱠᱟᱫᱟ, ᱥᱩᱱᱩᱢ ᱡᱚᱨᱚᱜ ᱠᱟᱱᱟ᱾ ᱡᱟ, ᱥᱩᱱᱩᱢ ᱚᱠᱟ ᱴᱷᱮᱡ ᱪᱚ ᱧᱩᱨᱩᱜ ᱠᱟᱱ ᱛᱟᱯᱮᱭᱟ᱾ ᱦᱮᱸ᱾ ᱱᱤᱛᱚᱜ ᱤᱧ ᱠᱚᱭᱚᱜ ᱠᱟᱱᱟᱞᱮ᱾ ᱪᱮᱫ ᱞᱟᱹᱜᱤᱫ? ᱡᱟᱢᱟ ᱠᱤᱨᱤᱧ᱾ ᱡᱮᱨᱚᱠᱥ ᱫᱚᱠᱟᱱ ᱨᱮ ᱦᱮᱡ ᱠᱟᱱᱟ ᱡᱟᱢᱟ ᱠᱤᱨᱤᱧ᱾ ᱛᱚ ᱫᱤᱫᱤᱭᱟᱜ ᱡᱟᱦᱟᱸ ᱛᱤᱱᱟᱹᱜ ᱨᱩᱯᱚᱥᱨᱤ ᱠᱟᱜᱚᱡᱽ ᱠᱚ ᱞᱟᱜᱟᱜᱼᱟ ᱟᱨᱠᱤ, ᱚᱱᱟ ᱠᱚ ᱡᱮᱨᱚᱠᱥ ᱞᱟᱹᱜᱤᱫ ᱞᱮ ᱦᱮᱡ ᱠᱟᱱᱟᱞᱮ᱾ ᱟᱨ ᱱᱚᱰᱮ ᱫᱟᱫᱟ ᱪᱮᱫ ᱪᱚᱝ ᱥᱩᱱᱩᱢᱮ ᱡᱚᱨᱚᱭ ᱧᱮᱞ ᱠᱟᱫᱟ ᱤᱭᱟᱹ ᱜᱟᱹᱰᱤ ᱨᱮᱱᱟᱜ᱾ ᱟᱹᱰᱤ ᱫᱤᱱ ᱠᱷᱚᱱ ᱜᱮ ᱚᱱᱠᱟ ᱠᱟᱱ ᱛᱟᱯᱮᱭᱟ᱾ ᱟᱹᱰᱤ ᱫᱤᱱ ᱠᱷᱚᱱ ᱚᱱᱠᱟ ᱮᱠᱪᱩᱭᱮᱞᱤ ᱱᱚᱣᱟ ᱜᱟᱹᱰᱤ ᱫᱚ ᱟᱹᱰᱤ ᱫᱤᱱ ᱦᱩᱭ ᱠᱟᱱᱟ, ᱟᱹᱰᱤ ᱫᱤᱱ᱾ ᱱᱚᱣᱟ ᱜᱟᱹᱰᱤ ᱡᱮ ᱴᱚᱨᱪᱟᱨ ᱮ ᱥᱟᱦᱟᱣ ᱠᱟᱫᱟ ᱥᱮ, ᱚᱠᱚᱭᱟᱜ ᱜᱟᱹᱰᱤ ᱦᱚᱸ ᱡᱟᱹᱱᱤᱡ ᱩᱱᱟᱹᱜ ᱴᱚᱨᱪᱟᱨ ᱵᱟᱭ ᱥᱟᱦᱟᱣ ᱠᱟᱫᱟ᱾ ᱢᱟᱱᱮ ᱢᱤᱫ ᱚᱠᱛᱚ ᱱᱚᱣᱟ ᱜᱟᱹᱰᱤ ᱫᱚ 16 ᱟᱱᱟ ᱜᱟᱹᱰᱤ ᱛᱟᱦᱮᱸ ᱠᱟᱱᱟ, ᱡᱚᱛᱚ ᱦᱚᱲ ᱜᱮᱠᱚ ᱪᱟᱞᱟᱣ ᱛᱟᱦᱮᱸᱫ ᱠᱚ᱾ ᱟᱨ ᱮᱛᱚ ᱢᱟᱨᱟᱝ ᱥᱮ, ᱟᱞᱮ ᱯᱩᱱ ᱦᱚᱲ, ᱢᱟᱱᱮ ᱤᱧ, ᱫᱤᱫᱤ, ᱦᱚᱯᱚᱱ ᱴᱟ᱾ 2013 ᱨᱮᱱᱟᱜ ᱜᱟᱹᱰᱤ᱾ ᱦᱮᱸ᱾ ᱚᱱᱟ ᱞᱟᱦᱟ ᱠᱟᱱᱟ ᱯᱟᱞᱮᱱ᱾ ᱥᱮᱠᱮᱱᱰ ᱦᱮᱱᱰ ᱞᱮ ᱦᱟᱛᱟᱣ ᱞᱮᱫᱟ ᱞᱮ᱾ ᱟᱨ ᱠᱤᱱᱛᱩ ᱟᱞᱮᱭᱟᱜ ᱛᱤᱨᱮ ᱦᱮᱡ ᱠᱟᱱᱟ? 2013᱾ 13 ᱨᱮ᱾ ᱟᱨ ᱦᱩᱭᱩᱜ ᱠᱟᱱᱟ ᱚᱱᱟ ᱜᱟᱹᱰᱤ ᱨᱮ ᱟᱞᱮ ᱯᱩᱱ ᱦᱚᱲ, ᱢᱟᱱᱮ ᱤᱧ, ᱫᱤᱫᱤ ᱟᱨ ᱜᱚᱜᱚ ᱛᱟᱹᱠᱤᱱ, ᱯᱩᱱ ᱦᱚᱲ ᱫᱮᱡ ᱠᱟᱛᱮ ᱢᱟᱢᱟ ᱚᱲᱟᱜ ᱞᱮ ᱪᱟᱞᱟᱜ ᱟᱞᱮ᱾ ᱢᱟᱱᱮ ᱩᱱᱟᱹᱜ ᱞᱳᱰ ᱮ ᱥᱟᱦᱟᱣᱟ᱾ ᱦᱮᱸ, ᱠᱚᱢ ᱢᱟᱨᱟᱝ ᱥᱤᱴ ᱠᱟᱱᱟ᱾ ᱟᱨ ᱟᱹᱰᱤ, ᱟᱨ ᱩᱱ ᱦᱤᱞᱳᱜ ᱫᱚ ᱫᱤᱫᱤ ᱛᱚ ᱯᱟᱛᱞᱟ ᱠᱟᱱᱟ, ᱩᱱ ᱡᱚᱠᱷᱚᱱ ᱢᱟ ᱢᱚᱴᱟᱭ ᱛᱟᱦᱮᱸ ᱠᱟᱱᱟ᱾ ᱜᱚᱜᱚ ᱩᱱ ᱡᱚᱠᱷᱚᱱ ᱢᱚᱴᱟᱭ ᱛᱟᱦᱮᱸ ᱠᱟᱱᱟ᱾ ᱦᱮᱸ, ᱮᱠᱷᱚᱱ ᱴᱷᱤᱠ ᱟᱪᱷᱮ, ᱜᱩᱞᱩᱢᱩᱞᱩ, ᱜᱩᱞᱩᱢᱩᱞᱩ᱾ ᱛᱚ ᱚᱱᱟᱜᱮ ᱦᱮᱡ ᱠᱟᱱᱟᱞᱮ ᱱᱚᱛᱮ, ᱡᱮᱨᱚᱠᱥ ᱪᱟᱞᱟᱜ ᱠᱟᱱᱟ ᱩᱱᱟᱹᱜ ᱜᱟᱱ ᱡᱤᱱᱤᱥ᱾ ᱦᱮᱸ, ᱦᱮᱸ, ᱴᱷᱤᱠ ᱟᱪᱷᱮ᱾ ᱛᱚ ᱚᱱᱟᱜᱮ ᱦᱮᱡ ᱥᱮᱴᱮᱨ ᱠᱟᱱᱟᱞᱮ ᱵᱞᱚᱠ, ᱟᱨ ᱢᱟᱱᱮ ᱟᱞᱮ ᱡᱟᱦᱟᱸ ᱯᱚᱧᱪᱟᱭᱮᱛ ᱨᱮ ᱡᱟᱦᱟᱸ ᱡᱮᱨᱚᱠᱥ ᱡᱚᱢᱟ ᱨᱮᱱᱟᱜ, ᱚᱱᱟ ᱫᱚ ᱦᱩᱭᱱᱟ᱾ ᱚᱸᱰᱮ ᱠᱷᱚᱱᱟᱜ ᱫᱚ ᱠᱷᱤᱲᱚᱝ ᱠᱷᱚᱪᱚᱝ ᱞᱮ ᱦᱮᱡ ᱮᱱᱟᱞᱮ ᱮᱠᱫᱚᱢ᱾ ᱥᱚᱨᱴ ᱠᱟᱴ ᱛᱮᱞᱮ ᱦᱮᱡ ᱮᱱᱟᱞᱮ, ᱜᱟᱹᱰᱤ ᱠᱚ ᱵᱚᱱᱫᱚ ᱵᱚᱱᱫᱚ ᱛᱮ ᱵᱞᱚᱠ ᱯᱷᱟᱭᱱᱟᱞᱤ ᱟᱞᱮ ᱥᱮᱴᱮᱨ ᱠᱟᱱᱟᱞᱮ᱾ ᱛᱮᱦᱮᱧ ᱩᱱᱤ ᱰᱨᱟᱭᱵᱷᱟᱨ ᱴᱷᱤᱠ ᱤᱫᱤ ᱛᱟᱭᱚᱢ ᱫᱷᱟᱨᱟ ᱵᱟᱝ ᱯᱩᱨᱟᱹ ᱤᱭᱟᱹ ᱯᱞᱮᱴ ᱢᱮᱱᱟᱜᱼᱟ ᱛᱚ, ᱚᱱᱟ ᱯᱩᱨᱟᱹ ᱩᱱᱤ ᱰᱨᱟᱭᱵᱷᱟᱨ ᱠᱷᱩᱵ ᱢᱤᱫᱴᱮᱱ ᱵᱟᱡᱮ ᱰᱨᱟᱭᱵᱷᱟᱨ, ᱵᱟᱭᱤᱠ ᱰᱨᱟᱭᱵᱷᱟᱨ ᱫᱚ ᱠᱷᱩᱵ ᱵᱟᱡᱮ ᱜᱮ᱾ ᱵᱟᱲᱟᱭ ᱪᱮᱫ ᱧᱮᱞ ᱫᱟ? ᱪᱮᱫ ᱧᱮᱞ ᱫᱟ? ᱛᱚ ᱚᱱᱟᱜᱮ ᱟᱹᱰᱤ ᱵᱚᱞᱚᱭ ᱪᱮᱫ ᱠᱚ ᱞᱟᱹᱭ ᱠᱮᱫᱟ? ᱩᱱᱤ ᱤᱭᱟᱹ ᱩᱱᱠᱤᱱᱟᱜ ᱠᱟᱹᱢᱤ ᱦᱩᱭᱩᱜ ᱠᱟᱱᱟ᱾ ᱟᱹᱠᱤᱱ ᱫᱚ ᱛᱤᱸᱜᱩ ᱠᱚᱜᱼᱟ᱾ ᱟᱪᱪᱷᱟ, ᱡᱟᱠ ᱜᱮ, ᱴᱷᱤᱠ ᱜᱮᱭᱟ, ᱪᱚᱞᱚ, ᱩᱱᱠᱤᱱᱟᱜ ᱠᱟᱹᱢᱤ ᱞᱮᱜᱮ ᱟᱨ ᱠᱟᱨ ᱧᱮᱞ ᱛᱟᱭ ᱯᱮ᱾ ᱵᱟᱵᱟᱨᱮ, ᱥᱤᱰᱤ᱾ ᱥᱤᱰᱤ᱾ ᱜᱷᱚᱴᱚᱱᱟ ᱱᱚᱝᱠᱟ ᱠᱟᱱᱟ, ᱱᱤᱛᱚᱜ ᱮᱱᱟᱱ ᱨᱮᱞᱮ ᱦᱮᱡ ᱠᱟᱱᱟᱞᱮ, ᱴᱟᱠᱟ ᱫᱤᱫᱤ ᱵᱟᱠᱚ ᱮᱢᱟᱭ ᱠᱟᱱᱟ᱾ ᱪᱮᱫ ᱛᱮ ᱵᱟᱠᱚ ᱮᱢᱟᱭ ᱠᱟᱱᱟ? ᱚᱱᱟ ᱫᱚ ᱦᱩᱭᱩᱜ ᱠᱟᱱᱟ, ᱜᱚᱜᱚ ᱫᱚᱭ ᱨᱟᱜ ᱮᱫᱟ᱾ ᱪᱮᱫᱟᱜ ᱵᱟᱠᱚ ᱮᱢᱟᱭ ᱠᱟᱱᱟ, ᱚᱱᱟ ᱨᱮᱱᱟᱜ ᱠᱟᱨᱚᱱᱤᱧ ᱞᱟᱹᱭ ᱟᱯᱮ ᱠᱟᱱᱟ᱾ ᱱᱩᱭᱟᱜ ᱡᱟᱦᱟᱸ ᱵᱮᱝᱠ ᱮᱠᱟᱣᱩᱱᱴ, ᱡᱟᱦᱟᱸ ᱵᱮᱝᱠ ᱮᱠᱟᱣᱩᱱᱴ ᱱᱚᱣᱟ ᱨᱤᱧ ᱮᱢ ᱠᱟᱜᱼᱟ, ᱛᱚ ᱠᱳᱞᱠᱟᱛᱟ ᱨᱮ ᱛᱟᱦᱮᱱ ᱡᱚᱠᱷᱚᱱ ᱤᱧ ᱛᱟᱲᱟᱦᱩᱲᱟᱹ ᱨᱮ, ᱢᱟᱱᱮ ᱚᱸᱰᱮ ᱠᱳᱞᱠᱟᱛᱟ ᱨᱮᱜᱮ ᱠᱷᱩᱞᱟᱹᱣ ᱜᱮ᱾ ᱛᱚ ᱤᱧ ᱫᱚ ᱱᱚᱣᱟ ᱫᱚ ᱛᱤᱥ ᱦᱚᱸ ᱢᱟᱱᱮ ᱵᱚᱦᱚᱜ ᱨᱮ ᱵᱟᱭ ᱛᱟᱦᱮᱸ ᱠᱟᱱ ᱛᱤᱧᱟᱹ ᱡᱮ ᱱᱚᱝᱠᱟ ᱢᱤᱫᱴᱟᱝ ᱦᱩᱭᱩᱜᱼᱟ ᱢᱮᱱᱛᱮ᱾ ᱛᱚ ᱛᱮᱦᱮᱧ ᱱᱚᱰᱮ ᱢᱮᱱᱮᱫᱼᱟ ᱠᱚ ᱡᱮ ᱡᱮᱦᱮᱛᱩ ᱱᱚᱣᱟ ᱞᱳᱠᱟᱞ ᱨᱮᱱᱟᱜ ᱵᱟᱝ ᱠᱟᱱ ᱛᱟᱢᱟ, ᱛᱚ ᱚᱱᱟ ᱠᱷᱟᱹᱛᱤᱨ ᱛᱮ ᱢᱮᱱᱮᱫᱼᱟ ᱠᱚ ᱡᱮ BDO ᱴᱷᱮᱱ ᱢᱤᱫᱴᱟᱝ ᱮᱯᱞᱤᱠᱮᱥᱚᱱ ᱚᱞ ᱞᱟᱜᱟᱜᱼᱟ᱾ ᱟᱫᱚ ᱱᱤᱛᱚᱜ ᱱᱚᱜᱼᱚᱭ ᱮᱯᱞᱤᱠᱮᱥᱚᱱ ᱚᱞ ᱦᱩᱭ ᱠᱟᱱᱟ᱾ ᱜᱷᱚᱴᱚᱱᱟ ᱫᱚ ᱤᱧ ᱫᱚ ᱢᱟᱱᱮ ᱤᱧᱟᱹᱜ ᱵᱤᱪᱟᱹᱨ ᱛᱮᱫᱚ ᱱᱚᱣᱟ ᱠᱟᱱᱟ ᱡᱮ ᱤᱧ ᱡᱟᱦᱟᱸ ᱡᱟᱭᱜᱟ ᱨᱮᱜᱮ ᱢᱟᱱᱮ ᱵᱮᱝᱠ ᱮᱠᱟᱣᱩᱱᱴ ᱤᱧ ᱠᱷᱩᱞᱟᱹᱣ ᱫᱟᱲᱮᱭᱟᱜᱼᱟ, ᱚᱱᱟ ᱫᱚ ᱤᱧᱟᱹᱜ ᱵᱮᱯᱟᱨ ᱥᱮ, ᱡᱟᱦᱟᱸ ᱵᱨᱟᱧᱪ ᱨᱮᱜᱮᱧ ᱠᱷᱩᱞᱟᱹᱣ ᱫᱟᱲᱮᱭᱟᱜᱼᱟ, ᱚᱱᱟ ᱱᱤᱭᱮ ᱫᱚ ᱥᱚᱢᱚᱥᱥᱟ ᱦᱩᱭᱩᱜ ᱨᱮᱱᱟᱜ ᱠᱟᱛᱷᱟ ᱫᱚ ᱵᱟᱝ ᱠᱟᱱᱟ᱾ ᱛᱚ ᱟᱫᱚ ᱱᱚᱰᱮ ᱟᱫᱚ ᱟᱠᱚᱣᱟᱜ ᱪᱮᱫ ᱠᱟᱱ ᱛᱟᱠᱚᱣᱟ ᱪᱮᱠᱟᱢ ᱵᱟᱲᱟᱭᱟ ᱱᱮ ᱦᱚᱲ ᱫᱚ? ᱦᱚᱲ ᱫᱚ ᱵᱚᱛᱚᱨᱚᱜ ᱠᱟᱱᱟ, ᱢᱮᱱᱫᱟᱭ ᱤᱧ ᱡᱩᱫᱤ ᱠᱚ ᱥᱟᱵᱤᱧᱟ᱾ ᱠᱤᱱᱛᱩ ᱚᱱᱟ ᱫᱚ ᱛᱚ ᱢᱟᱱᱮ ᱤᱭᱟᱹ ᱫᱚ ᱵᱟᱝ ᱠᱟᱱᱟ ᱥᱮ, ᱢᱟᱱᱮ ᱤᱧ ᱫᱚ ᱡᱟᱦᱟᱸ ᱨᱮᱜᱮ ᱵᱮᱝᱠ ᱮᱠᱟᱣᱩᱱᱴ ᱤᱧ ᱠᱷᱩᱞᱟᱹᱣ ᱫᱟᱲᱮᱭᱟᱜᱼᱟ, ᱠᱟᱨᱚᱱ ᱱᱮᱛᱟᱨ ᱫᱚ ATM ᱡᱩᱜᱽ ᱠᱟᱱᱟ, ᱯᱷᱳᱱ ᱯᱮ, ᱜᱩᱜᱩᱞ ᱯᱮ ᱢᱮᱱᱟᱜᱼᱟ᱾ ᱛᱚ ᱵᱮᱝᱠ ᱮᱠᱟᱣᱩᱱᱴ ᱠᱷᱩᱵ ᱢᱟᱱᱮ ᱚᱠᱟ ᱵᱨᱟᱧᱪ ᱨᱮ ᱢᱮᱱᱟᱜᱼᱟ ᱚᱱᱟ ᱫᱚ ᱫᱮᱠᱷᱟ ᱠᱷᱩᱵ ᱮᱠᱴᱟ ᱡᱚᱨᱩᱨᱤ ᱵᱟᱝ ᱠᱟᱱᱟ ᱢᱮᱱᱛᱮ᱾ ᱥᱟᱹᱨᱤᱜᱮ ᱱᱚᱣᱟ ᱞᱟᱜᱟᱜᱼᱟ ᱮᱯᱞᱤᱠᱮᱥᱚᱱ ᱚᱞ, ᱥᱮ ᱮᱯᱞᱤᱠᱮᱥᱚᱱᱤᱧ ᱚᱞ ᱫᱟᱲᱮᱭᱟᱜᱼᱟ ᱥᱮ ᱵᱟᱝ, ᱚᱱᱟ ᱧᱮᱞ ᱥᱟᱱᱟᱭᱮ ᱠᱟᱱ ᱛᱟᱦᱮᱸᱫ᱾ ᱚᱱᱟ ᱱᱚᱣᱟ ᱠᱟᱛᱷᱟ ᱠᱚ ᱞᱟᱹᱭ ᱦᱚᱪᱚ ᱠᱮᱫᱟ, ᱮᱯᱞᱤᱠᱮᱥᱚᱱ ᱫᱚ ᱚᱞ ᱫᱟᱲᱮᱭᱟᱜᱼᱟᱭ ᱥᱮ ᱵᱟᱝ, ᱚᱱᱟ ᱮᱠᱥᱯᱨᱮᱥᱚᱱ ᱠᱚ ᱧᱮᱞᱮᱫ ᱛᱟᱦᱮᱸ ᱠᱟᱱᱟ᱾ ᱮᱠᱥᱯᱨᱮᱥᱚᱱ᱾ ᱛᱚ ᱚᱱᱟᱜᱮ, ᱛᱚ ᱮᱯᱞᱤᱠᱮᱥᱚᱱ ᱠᱚ ᱚᱞ ᱥᱟᱹᱛ ᱠᱟᱫᱟᱞᱤᱧ, ᱠᱤᱱᱛᱩ ᱱᱤᱛᱚᱜ ᱫᱚ ᱡᱮᱦᱮᱛᱩ ᱞᱟᱧᱪ ᱴᱟᱭᱤᱢ, ᱵᱟᱹᱱᱩᱜ ᱠᱚᱣᱟ, ᱟᱫᱚ ᱚᱱᱟ ᱫᱩᱲᱩᱵ ᱵᱟᱲᱟ ᱞᱟᱹᱭ ᱦᱚᱴᱚ ᱠᱟᱫᱟᱭ, ᱩᱱᱤ ᱦᱚᱲ ᱞᱟᱹᱭ ᱦᱚᱴᱚ ᱠᱟᱫᱟᱭ ᱡᱮ ᱦᱟᱯᱮ ᱠᱟᱹᱴᱤᱡ ᱪᱩᱞᱩᱝ ᱤᱧ ᱡᱚᱢ ᱟᱹᱜᱩ ᱞᱮᱜᱮ ᱛᱟᱦᱞᱮ᱾ ᱠᱟᱹᱴᱤᱡ ᱪᱩᱞᱩᱝ ᱡᱚᱢ ᱞᱟᱹᱭ ᱠᱮᱫᱟ ᱩᱱ ᱜᱷᱟᱹᱲᱤᱡ᱾ ᱞᱟᱸᱫᱟ ᱵᱟᱲᱟᱭᱮᱫᱟᱭ ᱚᱸᱰᱮ ᱪᱟᱞᱟᱣ ᱠᱟᱛᱮ ᱢᱤᱫ ᱫᱷᱟᱣ ᱜᱚᱞᱯᱚ᱾ ᱵᱟᱝ, ᱞᱟᱹᱭ ᱠᱮᱫ ᱫᱚ ᱠᱟᱹᱴᱤᱡ ᱪᱩᱞᱩᱝ ᱡᱚᱢ᱾ ᱞᱟᱹᱭ ᱠᱮᱫᱟ ᱩᱱᱤ ᱦᱚᱲ, ᱞᱟᱹᱭ ᱠᱮᱫᱟ, "ᱠᱟᱹᱴᱤᱡ ᱪᱩᱞᱩᱝ ᱡᱚᱢ ᱯᱮ᱾" ᱟᱫᱚ ᱟᱹᱰᱤ ᱜᱷᱟᱹᱲᱤᱡ ᱦᱩᱭᱱᱟ ᱴᱟᱭᱤᱢ᱾ ᱴᱷᱤᱠ ᱜᱮᱭᱟ, ᱡᱚᱢ ᱦᱚᱪᱚ ᱢᱮ᱾ ᱪᱚᱞ, ᱚᱱᱛᱮ ᱨᱮ ᱪᱷᱚᱵᱤ ᱵᱚᱱ ᱛᱩᱞᱟᱹᱣᱟ, ᱚᱱᱛᱮ ᱵᱟᱦᱟ ᱫᱟᱨᱮ ᱢᱮᱱᱟᱜᱼᱟ᱾ ᱤᱧᱟᱹᱜ ᱰᱚᱠᱩᱢᱮᱱᱴᱥ ᱠᱚ ᱚᱸᱰᱮ ᱵᱷᱤᱛᱤᱨ ᱨᱮ ᱩᱱᱤ ᱦᱚᱲᱮ ᱫᱚᱦᱚ᱾ ᱵᱞᱚᱜ ᱨᱮ ᱡᱚᱛᱚ ᱠᱤᱪᱷᱩ ᱥᱟᱵᱢᱤᱴ ᱛᱟᱭᱚᱢ ᱟᱞᱮ ᱱᱤᱛᱚᱜ ᱞᱮ ᱦᱮᱡ ᱟᱠᱟᱱᱟ ᱠᱩᱭᱞᱟᱹᱯᱟᱞ ᱦᱟᱴ᱾ ᱫᱤᱫᱤᱭᱟᱜ ᱠᱤᱪᱷᱩ ᱡᱩᱭᱮᱞᱟᱨᱤ ᱦᱟᱛᱟᱣ ᱛᱮᱱᱟᱜ ᱢᱮᱱᱟᱜ ᱛᱟᱭᱟ, ᱚᱱᱟ ᱦᱟᱛᱟᱣ ᱜᱮᱞᱮ ᱦᱮᱡ ᱟᱠᱟᱱᱟ᱾ ᱩᱢᱤᱫ ᱫᱟᱞᱮ ᱯᱷᱳᱱ ᱟᱫᱮ ᱛᱟᱦᱮᱸᱫ ᱚᱠᱟᱨᱮ ᱢᱮᱱᱟᱭᱟ ᱢᱮᱱᱛᱮ, ᱛᱚ ᱩᱱᱤ ᱞᱟᱹᱭ ᱠᱮᱫᱟᱭ ᱡᱮ ᱠᱩᱭᱞᱟᱹᱯᱟᱞ ᱦᱟᱴ ᱨᱮ ᱢᱤᱱᱟᱹᱧᱟ, ᱟᱹᱞᱩ ᱟᱨ ᱰᱷᱮᱸᱲᱚᱥ ᱤᱧ ᱟᱹᱜᱩ ᱟᱠᱟᱫᱟᱹᱧ ᱟᱹᱠᱷᱨᱤᱧ ᱞᱟᱹᱜᱤᱫ᱾ ᱛᱚ ᱚᱱᱟᱜᱮ ᱦᱮᱡ ᱠᱟᱛᱮ ᱫᱟᱫᱟ ᱥᱟᱞᱟᱜ ᱧᱟᱯᱟᱢ ᱦᱩᱭ ᱠᱟᱱᱟ, ᱫᱟᱫᱟ ᱜᱮᱞᱮ ᱤᱫᱤ ᱦᱚᱪᱚᱭᱮᱭᱟ, ᱠᱟᱨᱚᱱ ᱟᱞᱮ ᱫᱚ ᱚᱠᱚᱭ ᱦᱚᱸ ᱵᱟᱞᱮ ᱵᱟᱲᱟᱭᱟ ᱡᱩᱭᱮᱞᱟᱨᱤ ᱫᱚᱠᱟᱱ ᱫᱚ ᱚᱠᱟ ᱥᱮᱫ ᱨᱮ ᱵᱟᱹᱭᱥᱟᱹᱜᱼᱟ ᱢᱮᱱᱛᱮ᱾ ᱛᱚ ᱡᱟᱠᱜᱮ, ᱫᱟᱫᱟ ᱢᱤᱫᱴᱟᱝ ᱪᱮᱱᱮᱞ ᱮ ᱠᱷᱩᱞᱟᱹᱣ ᱞᱟᱹᱜᱤᱫ, ᱵᱟᱲᱟᱭᱟᱯᱮ? ᱟᱥᱚᱞᱮ ᱩᱱᱤ ᱮᱛᱚ ᱪᱟᱥᱵᱟᱥ ᱜᱮᱭᱟᱭ ᱥᱮ, ᱛᱚ ᱚᱱᱟᱜᱮ ᱤᱧᱤᱧ ᱢᱮᱛᱟᱭ ᱠᱟᱱᱟ ᱡᱮ ᱟᱢ ᱪᱟᱥᱵᱟᱥ ᱜᱮᱭᱟᱢ ᱡᱚᱠᱷᱚᱱ, ᱢᱤᱫᱴᱟᱝ ᱪᱮᱱᱮᱞ ᱠᱷᱩᱞᱟᱹᱣ ᱢᱮ, ᱚᱱᱟ ᱠᱚᱜᱮ ᱟᱯᱞᱳᱰ ᱢᱮ, ᱵᱷᱟᱜᱮ ᱦᱩᱭᱩᱜᱼᱟ᱾ ᱟᱨ ᱤᱧ ᱫᱟᱫᱟ ᱮᱛᱚ ᱵᱷᱟᱜᱮ ᱜᱮᱭᱟᱭ ᱥᱮ, ᱯᱨᱚᱪᱩᱨ ᱵᱷᱟᱜᱮᱭᱟ, ᱯᱨᱚᱪᱩᱨᱮ ᱠᱷᱟᱴᱟᱜᱼᱟ, ᱯᱨᱚᱪᱩᱨᱮ ᱠᱟᱹᱢᱤᱭᱟ᱾ ᱢᱟᱱᱮ ᱱᱩᱭ ᱵᱚᱭᱮᱥᱟᱱ ᱠᱚᱲᱟ ᱜᱤᱫᱟᱹᱨ ᱠᱚᱫᱚ ᱱᱮᱛᱟᱨ ᱫᱚ ᱦᱟᱴ ᱯᱟᱛᱟ ᱠᱚ ᱫᱟᱬᱟᱱ ᱠᱟᱱᱟ, ᱵᱟᱴ ᱤᱧ ᱫᱟᱫᱟ ᱫᱚ ᱟᱹᱰᱤ ᱵᱷᱟᱜᱮᱭᱟᱭ᱾ ᱟᱹᱰᱤ ᱟᱭᱢᱟ ᱥᱟᱨᱦᱟᱣ, ᱱᱚᱣᱟ ᱢᱩᱦᱩᱨᱛᱚ ᱫᱚ ᱥᱟᱭᱮᱫ ᱟᱫᱚ ᱵᱟᱝ ᱦᱤᱡᱩᱜᱼᱟ᱾ ᱟᱢ ᱫᱚ ᱛᱟᱹᱣ ᱨᱮᱦᱚᱸ ᱟᱢᱟᱜ ᱡᱟᱸᱜᱟ ᱛᱮ ᱛᱤᱸᱜᱩ ᱠᱮᱴᱮᱡᱚᱜ ᱢᱮ, ᱵᱩᱡᱽ? ᱟᱨ ᱵᱷᱤᱱᱰᱤ ᱛᱤᱱᱟᱹᱜ ᱠᱟᱛᱮ? ᱞᱟᱹᱭ ᱠᱮᱫᱟᱭ, ᱜᱚᱜᱚᱭ ᱞᱟᱹᱭ ᱠᱮᱫᱟ, ᱵᱷᱤᱱᱰᱤ ᱟᱹᱜᱩᱭ ᱢᱮ᱾ ᱛᱤᱱᱟᱹᱜ ᱠᱟᱛᱮ ᱵᱷᱤᱱᱰᱤ? ᱠᱟᱛᱮ? ᱡᱟᱦᱟᱸᱭ ᱡᱩᱫᱤ ᱠᱩᱭᱞᱟᱹᱯᱟᱞ ᱦᱟᱴ ᱯᱮ ᱦᱤᱡᱩᱜᱼᱟ ᱯᱮ, ᱤᱧ ᱫᱟᱫᱟ ᱴᱷᱮᱱ ᱠᱷᱚᱱ ᱥᱚᱵᱽᱡᱤ ᱦᱟᱛᱟᱣ ᱯᱮ, ᱴᱟᱴᱠᱟ ᱯᱷᱨᱮᱥ ᱥᱚᱵᱽᱡᱤ᱾ ᱫᱟᱫᱟ, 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 ᱫᱟᱫᱟ᱾ ᱵᱟᱭ ᱵᱟᱭ᱾ ᱜᱩᱰ, ᱴᱟᱴᱟ᱾ ᱟᱫᱚ ᱚᱠᱟᱛᱮᱢ ᱦᱮᱡ ᱮᱱᱟ? ᱪᱤᱠᱟᱹᱛᱮᱢ ᱧᱟᱢ ᱠᱮᱫ ᱞᱮᱭᱟ ᱟᱞᱮ ᱫᱚ? ᱫᱟᱜ ᱧᱟᱢ ᱠᱮᱫ ᱞᱮᱭᱟᱢ, ᱠᱚᱭᱚᱜ ᱟᱫ ᱞᱮᱭᱟᱢ᱾ ᱤᱭᱟᱹᱢ ᱡᱚᱢᱟ? ᱱᱚᱣᱟᱢ ᱡᱚᱢᱟ ᱢᱤᱫᱴᱟᱝ? ᱫᱟᱜ ᱢᱟᱹᱰᱤ ᱧᱩ ᱠᱟᱛᱮ ᱦᱤᱡᱩᱜ ᱠᱟᱱᱟ᱾ ᱦᱚᱸ, ᱚᱱᱠᱟ ᱜᱮ ᱞᱟᱹᱭ ᱢᱮ, ᱵᱟᱞᱟ ᱵᱟᱹᱧ ᱡᱚᱢᱟ᱾ ᱳᱠᱮ, ᱢᱤᱫᱴᱟᱝ ᱠᱤᱨᱤᱧ ᱢᱮᱱ ᱠᱟᱛᱮ ᱞᱮ ᱦᱮᱡ ᱞᱮᱱᱟᱞᱮ᱾ ᱟᱨ ᱟᱭᱢᱟ ᱠᱤᱪᱷᱩ ᱞᱮ, ᱪᱷᱤ, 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 ᱪᱷᱤ᱾ ᱪᱷᱤ, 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 ᱪᱷᱤ᱾ ᱟᱨ ᱟᱭᱢᱟ ᱠᱤᱪᱷᱩ ᱠᱤᱨᱤᱧ ᱠᱟᱛᱮ ᱞᱮ ᱪᱟᱞᱟᱜ ᱠᱟᱱᱟ᱾ ᱱᱚᱰᱮ ᱞᱮ ᱧᱟᱢ ᱠᱟᱫᱮᱭᱟᱞᱮ ᱢᱤᱥᱴᱟᱨ ᱢᱚᱥᱛᱟᱱ, ᱡᱟᱦᱟᱸᱭ ᱫᱚ ᱥᱚᱵ ᱥᱚᱢᱚᱭ ᱴᱚᱨᱪᱟᱨ ᱢᱮ᱾ ᱟᱨ ᱱᱩᱠᱤᱱᱟᱜ ᱥᱴᱳᱨᱤ ᱫᱚ ᱵᱟᱝ ᱞᱟᱹᱭ ᱞᱮᱠᱷᱟᱱ ᱜᱮ ᱵᱷᱟᱜᱮᱭᱟ᱾ ᱪᱚᱞᱚ, ᱪᱚᱞᱚ ᱢᱮ ᱫᱚ ᱵᱷᱤᱰᱤ ᱡᱤᱞ ᱦᱟᱛᱟᱣ᱾ ᱟᱯᱮ ᱵᱟᱯᱮ ᱪᱟᱞᱟᱜᱼᱟ? ᱵᱟᱝ, ᱟᱯᱮ ᱴᱷᱮᱱ ᱞᱮ ᱪᱟᱞᱟᱜ ᱞᱟᱹᱜᱤᱫ᱾ ᱟᱞᱮ ᱚᱲᱟᱜ ᱞᱮ ᱪᱟᱞᱟᱜ ᱞᱟᱹᱜᱤᱫ᱾ ᱵᱷᱤᱰᱤ ᱡᱤᱞᱮᱢ ᱟᱹᱜᱩᱭᱟ? ᱦᱮᱸ, ᱡᱩᱫᱤ ᱯᱮ ᱛᱟᱦᱮᱱ ᱠᱷᱟᱱ ᱤᱧ ᱟᱹᱜᱩᱭᱟ᱾ ᱵᱟᱝ, ᱵᱟᱝ, ᱨᱩᱣᱟᱹᱜ ᱠᱟᱱᱟᱭ ᱢᱟᱢᱤ ᱟᱹᱰᱤ ᱡᱳᱨ᱾ ᱵᱟᱭ ᱪᱟᱞᱟᱜ ᱠᱟᱱᱟ ᱵᱟᱝ? ᱵᱟᱝ᱾ ᱟᱨ ᱮᱱᱟᱱ ᱫᱚ ᱯᱷᱳᱱᱤᱧ ᱛᱟᱦᱮᱸ, ᱵᱟᱢ ᱯᱷᱳᱱᱮᱜᱼᱟ᱾ ᱤᱧ ᱦᱤᱲᱤᱧ ᱠᱤᱫᱟᱹᱧ, ᱩᱱᱠᱩᱣᱟᱜ ᱥᱟᱹᱛ ᱛᱮᱜᱮ ᱤᱧᱟᱹᱜ ᱵᱚᱦᱚᱜ ᱵᱟᱹᱲᱤᱡ ᱠᱟᱱ ᱛᱤᱧᱟᱹ, ᱵᱟᱲᱟᱭᱟᱢ? ᱟᱨ ᱱᱟᱭᱠᱮ ᱦᱟᱲᱟᱢ ᱯᱟᱸᱡᱟ ᱛᱮ ᱵᱟᱞᱮ ᱧᱟᱢ ᱠᱟᱱᱟ, ᱩᱱᱤ ᱯᱟᱹᱣᱨᱟᱹ ᱧᱩ ᱪᱟᱞᱟᱣ ᱠᱟᱱᱟᱭ ᱚᱠᱟ ᱪᱚ᱾ ᱱᱤᱛᱚᱜ ᱩᱱᱤ ᱴᱷᱤᱠ ᱴᱷᱟᱠ ᱠᱚ ᱟᱹᱜᱩᱭᱮᱭᱟ ᱥᱮ ᱵᱟᱝ, ᱚᱱᱟᱧ ᱪᱤᱱᱛᱟᱹᱭᱮᱫᱟ᱾ ᱠᱷᱟᱹᱯᱟᱹᱨᱤ ᱠᱟᱛᱮ ᱟᱞᱚ ᱠᱚ ᱦᱤᱡᱩᱜ ᱢᱟ᱾ ᱦᱮᱸ᱾ ᱟᱫᱚ ᱚᱱᱟ ᱫᱚᱧ ᱦᱤᱲᱤᱧ ᱠᱟᱜᱼᱟ, ᱯᱚᱨᱮᱧ ᱫᱤᱥᱟᱹᱭᱮᱫᱼᱟ᱾ ᱵᱟᱭ ᱵᱟᱭ᱾ ᱦᱮᱱᱟᱜ ᱛᱟᱢᱟ, ᱡᱚᱢ ᱢᱮ᱾ ᱦᱟᱴ ᱠᱷᱚᱱᱟᱜ ᱞᱮ ᱚᱰᱚᱠ ᱦᱮᱡ ᱠᱟᱱᱟᱞᱮ, ᱟᱨ ᱱᱚᱰᱮ ᱛᱤᱸᱜᱩ ᱛᱤᱸᱜᱩ ᱯᱮᱸᱭᱟᱡᱽ ᱠᱚᱞᱮ ᱡᱚᱢ ᱫᱟ, ᱦᱟᱛᱟᱣ ᱠᱟᱫᱟᱞᱮ᱾ ᱵᱮᱥᱚᱱ ᱛᱤᱠᱤ ᱞᱮ ᱡᱚᱢ ᱫᱟ, ᱵᱮᱥᱚᱱ ᱛᱤᱠᱤ᱾ ᱵᱷᱟᱜᱮ ᱟᱹᱭᱠᱟᱹᱜ ᱠᱟᱱᱟ ᱠᱤᱱᱛᱩ ᱱᱚᱝᱠᱟ ᱡᱚᱢ, ᱦᱮᱸ ᱥᱮ ᱫᱤ? ᱥᱤᱵᱤᱞ ᱠᱟᱱᱟ ᱥᱮ? ᱞᱚᱞᱚ ᱠᱟᱱᱟ᱾ ᱟᱨ ᱠᱟᱹᱴᱤᱡ ᱵᱷᱟᱡᱟ ᱞᱮᱠᱷᱟᱱ ᱟᱨᱚ ᱵᱮᱥ᱾ ᱤᱧ ᱫᱚ ᱟᱨᱚ ᱨᱟᱯᱟᱜ ᱠᱟᱛᱮ ᱡᱚᱢ ᱟᱹᱰᱤ ᱪᱮᱦᱨᱟᱧ ᱟᱹᱭᱠᱟᱹᱣᱟ ᱱᱚᱣᱟ᱾ ᱪᱚ, ᱵᱟᱥ ᱦᱤᱡᱩᱜ ᱠᱟᱱᱟ, ᱞᱟᱦᱟ ᱢᱮ, ᱞᱟᱦᱟ ᱢᱮ᱾ ᱪᱚᱞᱚ᱾ ᱵᱟᱥ ᱦᱤᱡᱩᱜ ᱠᱟᱱᱟ᱾ ᱪᱚ, ᱪᱟᱞᱟᱣ ᱦᱩᱭ ᱞᱮᱱ ᱜᱮ᱾